ᱦᱮᱞᱳ ᱯᱷᱨᱮᱱᱰᱥ, ᱥᱟᱱᱟᱢ ᱠᱚᱜᱮ ᱡᱚᱦᱟᱨ ᱟᱨ ᱟᱹᱞᱤᱧᱟᱜ ᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ᱾ ᱟᱨ ᱪᱮᱫ ᱞᱮᱠᱟ ᱢᱮᱱᱟᱜ ᱯᱮᱭᱟ ᱥᱟᱱᱟᱢ ᱠᱚ? ᱟᱨ ᱟᱞᱮ ᱦᱚᱸ ᱵᱮᱥ ᱨᱮᱜᱮ ᱢᱮᱱᱟᱜ ᱞᱮᱭᱟ ᱟᱨ ᱱᱟᱯᱟᱭ ᱨᱮᱜᱮ, ᱟᱨ ᱟᱥᱟᱭᱟᱞᱤᱧ ᱟᱯᱮ ᱦᱚᱸ ᱵᱮᱥ ᱨᱮ ᱱᱟᱯᱟᱭ ᱨᱮ ᱢᱮᱱᱟᱜ ᱯᱮᱭᱟ᱾ ᱟᱨ ᱟᱹᱞᱤᱧ ᱫᱚ ᱠᱟᱹᱴᱤᱡ ᱥᱚᱨᱫᱤ ᱧᱚᱜ ᱠᱟᱱᱟᱞᱤᱧ, ᱠᱟᱹᱴᱤᱡ ᱠᱟᱹᱴᱤᱡ ᱱᱚᱣᱟ ᱨᱟᱵᱟᱝ ᱠᱚᱛᱮ ᱯᱟᱞᱮ ᱫᱚ ᱥᱚᱨᱫᱤ ᱧᱚᱜ ᱠᱟᱱᱟᱞᱤᱧ᱾ ᱛᱚ ᱟᱫᱚ ᱛᱮᱦᱮᱧ ᱫᱚ ᱦᱟᱱᱮ ᱚᱰᱚᱠ ᱟᱠᱟᱱᱟ ᱱᱟᱦᱟᱜ ᱢᱤᱫᱴᱟᱝ ᱡᱟᱭᱜᱟ, ᱚᱸᱰᱮ ᱫᱚ ᱦᱩᱭᱩᱜ ᱠᱟᱱᱟ ᱱᱟᱦᱟᱜ ᱥᱤᱢᱲᱤᱯᱟᱲ᱾ ᱛᱚ ᱟᱹᱞᱤᱧᱤᱡ ᱦᱟᱡᱵᱮᱱᱰᱟᱜ ᱚᱯᱷᱤᱥ ᱨᱮᱱ ᱥᱴᱟᱯ ᱠᱚ ᱥᱟᱞᱟᱜ ᱞᱮ ᱪᱟᱞᱟᱜ ᱠᱟᱱᱟ ᱱᱟᱦᱟᱜ᱾ ᱟᱨ ᱚᱰᱚᱠ ᱟᱠᱟᱱᱟ ᱦᱟᱸᱜ ᱞᱮ, ᱛᱮᱦᱮᱧ ᱞᱮ ᱚᱰᱚᱠ ᱟᱠᱟᱱᱟ 12ᱴᱟ ᱨᱮ ᱵᱷᱩᱵᱽᱱᱮᱥᱚᱨ ᱠᱷᱚᱱ᱾ ᱛᱮᱦᱮᱧ ᱫᱚ ᱱᱟᱦᱟᱜ 16 ᱰᱤᱥᱮᱢᱵᱚᱨ ᱠᱟᱱᱟ ᱱᱟᱦᱟᱜ᱾ ᱟᱨ 12ᱴᱟ ᱨᱮ ᱚᱰᱚᱠ ᱟᱠᱟᱱᱟᱞᱮ ᱟᱨ ᱦᱟᱯᱮ ᱛᱤᱨᱮ ᱥᱮᱴᱮᱨᱚᱜᱼᱟ ᱱᱟᱦᱟᱜ ᱞᱮ ᱥᱤᱢᱲᱤᱯᱟᱲ, ᱧᱤᱫᱟᱹᱜᱼᱟ ᱱᱟᱦᱟᱜ ᱞᱮ ᱯᱟᱞᱮ ᱫᱚ᱾ ᱪᱮᱫᱟᱜ ᱥᱮ ᱚᱸᱰᱮ ᱛᱟᱦᱮᱱ ᱢᱤᱫᱴᱟᱝ ᱠᱟᱹᱴᱤᱡ ᱯᱨᱚᱵᱞᱮᱢ ᱛᱟᱦᱮᱸ ᱠᱟᱱᱟ ᱛᱟᱦᱮᱸ ᱫᱚ, ᱩᱱᱤ ᱵᱷᱟᱭ ᱛᱟᱹᱠᱤᱱᱟᱜ ᱠᱟᱹᱴᱤᱡ, ᱢᱟᱱᱮ ᱡᱟᱦᱟᱸ ᱠᱤᱱ ᱥᱴᱟᱯ ᱛᱟᱹᱠᱤᱱᱟᱜ, ᱥᱮᱛᱟᱜ ᱨᱮ, ᱚᱱᱟ ᱠᱷᱟᱹᱛᱤᱨ ᱵᱟᱞᱮ ᱚᱰᱚᱠ ᱫᱟᱲᱮᱭᱟᱫᱼᱟ᱾ ᱛᱚ 12ᱴᱟ ᱨᱮᱞᱮ ᱚᱰᱚᱠ ᱮᱱᱟ ᱟᱨ ᱱᱤᱛᱚᱜ ᱥᱮᱴᱮᱨ ᱟᱠᱟᱱᱟ ᱦᱟᱸᱜ ᱞᱮ ᱪᱚᱱᱰᱤᱠᱷᱚᱞ᱾ ᱱᱤᱛᱚᱜ ᱛᱤᱱᱟᱹᱜ ᱵᱟᱡᱟᱣ ᱠᱟᱱᱟ? 4 ᱵᱟᱡᱟᱣ ᱮᱱᱟ᱾ ᱛᱚ ᱧᱮᱞᱟᱞᱮ ᱱᱟᱦᱟᱜ ᱛᱤᱨᱮᱞᱮ ᱥᱮᱴᱮᱨᱚᱜ ᱠᱟᱱᱟ ᱱᱟᱦᱟᱜ᱾ ᱟᱨ ᱟᱞᱮ ᱢᱮᱱᱟᱜ ᱞᱮᱭᱟ ᱱᱟᱦᱟᱜ ᱱᱤᱛᱚᱜ ᱪᱟᱨ ᱡᱚᱱ, ᱟᱨ ᱜᱤᱫᱽᱨᱟᱹ ᱱᱟᱦᱟᱜ ᱵᱟᱨᱭᱟ ᱢᱮᱱᱟᱜ ᱠᱤᱱᱟ, ᱪᱟᱨ ᱯᱟᱸᱪ ᱪᱷᱚ ᱡᱚᱱ ᱢᱮᱱᱟᱜ ᱞᱮᱭᱟ, ᱥᱟᱛ ᱡᱚᱱ᱾ ᱟᱨ ᱦᱚᱞᱟ ᱨᱮ ᱟᱫᱷᱟᱱ ᱫᱚ ᱱᱟᱦᱟᱜ ᱪᱟᱞᱟᱣ ᱠᱟᱱᱟ ᱱᱟᱦᱟᱜ ᱠᱚ, ᱩᱱᱠᱤᱱ ᱫᱚ ᱵᱟᱨᱤᱯᱚᱫᱟ ᱠᱤᱱ ᱪᱟᱞᱟᱣ ᱠᱟᱱᱟ ᱦᱚᱞᱟ᱾ ᱟᱨ ᱩᱱᱠᱤᱱ ᱫᱚ ᱱᱟᱦᱟᱜ ᱛᱮᱦᱮᱧ ᱡᱚᱥᱤᱯᱩᱨ ᱱᱟᱦᱟᱜ ᱧᱟᱯᱟᱢ ᱱᱟᱦᱟᱜ ᱞᱮ ᱢᱮᱱ ᱟᱠᱟᱫ ᱠᱤᱱᱟ ᱞᱮ, ᱡᱚᱥᱤᱯᱩᱨ ᱦᱤᱡᱩᱜ ᱵᱤᱱ ᱢᱮᱱᱛᱮ ᱫᱚ᱾ ᱛᱚ ᱡᱚᱥᱤᱯᱩᱨ ᱱᱟᱦᱟᱜ ᱩᱱᱠᱤᱱ ᱫᱚᱞᱮ ᱧᱟᱯᱟᱢ ᱱᱟᱦᱟᱜ ᱩᱱᱠᱤᱱ ᱥᱟᱞᱟᱜ ᱫᱚ᱾ ᱛᱚ ᱚᱱᱟᱜᱮ ᱱᱟᱦᱟᱜ ᱪᱚᱞᱚ ᱟᱞᱮᱭᱟᱜ ᱪᱮᱫ ᱞᱮᱠᱟᱱᱟᱜ ᱱᱚᱣᱟ ᱡᱟᱨᱱᱤ ᱛᱟᱦᱮᱱ ᱠᱟᱱᱟ ᱱᱟᱦᱟᱜ, ᱪᱚᱞᱚ ᱢᱟᱲᱟᱝ ᱥᱮᱫ ᱧᱮᱞ ᱯᱮ ᱛᱟᱵᱚᱱ᱾ ᱟᱨ ᱪᱮᱫ ᱞᱮᱠᱟ ᱱᱟᱦᱟᱜ ᱥᱤᱢᱲᱤᱯᱟᱲ ᱨᱮ ᱤᱱᱡᱚᱭᱮᱫᱼᱟ ᱞᱮ, ᱛᱚ ᱚᱱᱟ ᱠᱚᱦᱚᱸ ᱱᱟᱦᱟᱜ ᱤᱧ ᱫᱮᱠᱷᱟᱣ ᱟᱯᱮᱭᱟ ᱱᱟᱦᱟᱜ᱾ ᱛᱚ ᱵᱷᱤᱰᱤᱭᱳ ᱛᱟᱹᱞᱤᱧ ᱱᱟᱦᱟᱜ ᱠᱚᱱᱴᱤᱱᱤᱭᱩ ᱧᱮᱞ ᱵᱤᱱ ᱱᱟᱦᱟᱜ ᱛᱟᱹᱞᱤᱧ᱾ ᱟᱨ ᱪᱮᱫ ᱞᱮᱠᱟ ᱱᱟᱦᱟᱜ ᱪᱮᱫ ᱠᱚ ᱚᱸᱰᱮ ᱧᱮᱞ ᱨᱮᱱᱟᱜ ᱱᱟᱦᱟᱜ᱾ ᱛᱚ ᱪᱚᱞᱚ ᱢᱟᱲᱟᱝ ᱥᱮᱫ ᱵᱷᱤᱰᱤᱭᱳ ᱨᱮ ᱠᱚᱱᱴᱤᱱᱤᱭᱩ ᱛᱟᱦᱮᱱ ᱯᱮ ᱱᱟᱦᱟᱜ ᱛᱟᱵᱚᱱ᱾ ᱟᱨ ᱚᱠᱚᱭ ᱠᱚ ᱱᱟᱦᱟᱜ ᱟᱹᱞᱤᱧᱟᱜ ᱪᱮᱱᱮᱞ ᱨᱮ ᱱᱟᱣᱟ ᱜᱮᱭᱟ ᱯᱮ, ᱛᱚ ᱟᱹᱞᱤᱧᱟᱜ ᱪᱮᱱᱮᱞ ᱥᱟᱵᱥᱠᱨᱟᱭᱤᱵ ᱫᱚᱦᱚ ᱠᱟᱜ ᱯᱮ ᱛᱟᱹᱞᱤᱧ, ᱮᱱᱠᱷᱟᱱ ᱫᱚ ᱟᱯᱮ ᱱᱟᱣᱟ ᱱᱟᱣᱟ ᱱᱚᱝᱠᱟ ᱜᱮ ᱟᱨᱦᱚᱸ ᱵᱷᱤᱰᱤᱭᱳ ᱠᱚ ᱧᱮᱞ ᱫᱟᱲᱮᱭᱟᱜᱼᱟ ᱯᱮ᱾ ᱛᱚ ᱢᱟᱲᱟᱝ ᱞᱟᱦᱟ ᱠᱚ ᱚᱰᱚᱠ ᱟᱠᱟᱱᱟ ᱱᱟᱦᱟᱜ, ᱠᱤᱨᱤᱧ ᱵᱟᱲᱟ ᱠᱚ ᱚᱰᱚᱠ ᱟᱠᱟᱱᱟ, ᱵᱤᱥᱠᱩᱴ ᱠᱚ ᱪᱟ ᱠᱚ ᱧᱩᱭᱮᱫᱼᱟ ᱠᱚ ᱚᱠᱚᱭ ᱠᱚ᱾ ᱛᱚ ᱟᱹᱞᱤᱧ ᱫᱚ ᱠᱟᱨ ᱨᱮᱜᱮ ᱢᱮᱱᱟᱜ ᱞᱤᱧᱟ ᱱᱟᱦᱟᱜ᱾ ᱛᱚ ᱧᱮᱞᱟᱵᱚᱱ, ᱪᱚᱞᱚ ᱢᱟᱲᱟᱝ ᱥᱮᱫ ᱛᱟᱦᱮᱸ ᱠᱚᱜ ᱯᱮ ᱠᱚᱱᱴᱤᱱᱤᱭᱩ, ᱟᱨ ᱥᱤᱢᱲᱤᱯᱟᱲ ᱤᱧ ᱫᱮᱠᱷᱟᱣ ᱟᱯᱮᱭᱟ ᱱᱟᱦᱟᱜ, ᱪᱚᱞᱚ᱾ ᱟᱨ ᱟᱞᱮ ᱫᱚ ᱛᱟᱦᱮᱸ ᱫᱚ ᱥᱤᱢᱲᱤᱯᱟᱲ ᱪᱟᱞᱟᱜ ᱞᱟᱹᱜᱤᱫ ᱛᱮᱫᱚ ᱚᱱᱞᱟᱭᱤᱱ ᱵᱩᱠᱤᱝ ᱞᱟᱜᱼᱟ ᱞᱮ ᱛᱟᱦᱮᱸ ᱫᱚ ᱢᱟᱲᱟᱝ ᱨᱮ, ᱟᱨ ᱚᱸᱰᱮ ᱫᱚ ᱚᱱᱞᱟᱭᱤᱱ ᱛᱮᱜᱮ ᱢᱟᱲᱟᱝ ᱵᱩᱠᱤᱝ ᱦᱩᱭᱩᱜᱼᱟ, ᱪᱮᱫᱟᱜ ᱥᱮ ᱱᱚᱝᱠᱟ ᱥᱟᱸᱜᱮ ᱥᱟᱸᱜᱮ ᱪᱟᱞᱟᱣ ᱠᱟᱛᱮ ᱫᱚ ᱚᱸᱰᱮ ᱫᱚ ᱵᱟᱠᱚ ᱵᱩᱠᱤᱝᱟ ᱚᱱᱠᱟ ᱫᱚ᱾ ᱛᱚ ᱟᱞᱮ ᱚᱱᱟ ᱠᱷᱟᱹᱛᱤᱨ ᱢᱟᱲᱟᱝ ᱨᱮ ᱚᱱᱞᱟᱭᱤᱱ ᱵᱩᱠᱤᱝ ᱟᱠᱟᱫ ᱞᱮ ᱥᱤᱢᱲᱤᱯᱟᱲ ᱪᱟᱞᱟᱜ ᱞᱟᱹᱜᱤᱫ ᱛᱮ᱾ ᱟᱨ ᱥᱤᱢᱲᱤᱯᱟᱲ ᱪᱟᱞᱟᱜ ᱞᱟᱹᱜᱤᱫ ᱛᱮᱦᱚᱸ ᱵᱟᱨᱭᱟ ᱜᱮᱴ ᱢᱮᱱᱟᱜᱼᱟ᱾ ᱢᱤᱫᱴᱟᱝ ᱫᱚ ᱦᱩᱭᱩᱜ ᱠᱟᱱᱟ ᱯᱤᱴᱷᱟᱹᱵᱚᱴᱟ ᱫᱚ ᱦᱩᱭᱩᱜ ᱠᱟᱱᱟ ᱱᱚᱣᱟ ᱵᱟᱨᱤᱯᱚᱫᱟ ᱞᱮᱠᱟᱛᱮ, ᱟᱨ ᱡᱚᱥᱤᱯᱩᱨ ᱞᱮᱠᱟᱛᱮ ᱫᱚ ᱦᱩᱭᱩᱜ ᱠᱟᱱᱟ ᱱᱟᱦᱟᱜ ᱠᱷᱚᱭᱨᱤ ᱜᱮᱴ᱾ ᱟᱞᱮ ᱫᱚ ᱱᱟᱦᱟᱜ ᱡᱚᱥᱤᱯᱩᱨ ᱞᱮᱠᱟᱛᱮ ᱞᱮ ᱪᱟᱞᱟᱜᱼᱟ, ᱪᱮᱫᱟᱜ ᱥᱮ ᱱᱚᱣᱟ ᱠᱷᱚᱭᱨᱤ ᱜᱮᱴ ᱥᱮᱱᱚᱜ ᱞᱟᱹᱜᱤᱫ ᱛᱮᱫᱚ ᱱᱚᱣᱟ ᱡᱚᱥᱤᱯᱩᱨ ᱞᱮᱠᱟᱜᱮ ᱥᱩᱨᱟ, ᱵᱟᱨᱤᱯᱚᱫᱟ ᱞᱮᱠᱟ ᱛᱮᱫᱚ ᱡᱤᱞᱤᱧ ᱜᱮᱭᱟ᱾ ᱛᱚ ᱟᱞᱮ ᱫᱚ ᱱᱚᱣᱟ ᱪᱚᱱᱰᱤᱠᱷᱳᱞ ᱞᱮᱠᱟ ᱛᱮᱞᱮ ᱦᱮᱡ ᱮᱱᱟ, ᱵᱟᱨᱤᱯᱚᱫᱟ ᱞᱮᱠᱟ ᱛᱮᱫᱚ ᱵᱟᱝᱟ᱾ ᱱᱚᱣᱟ ᱥᱤᱢᱲᱤᱯᱟᱲ ᱵᱷᱤᱛᱨᱤ ᱨᱮᱦᱚᱸ ᱟᱹᱰᱤ ᱜᱟᱱ ᱱᱮᱪᱟᱨ ᱠᱮᱢᱯ ᱢᱮᱱᱟᱜ ᱜᱮᱭᱟ, ᱡᱮᱱᱛᱮ ᱠᱤ ᱵᱚᱨᱮᱯᱟᱬᱤ ᱱᱮᱪᱟᱨ ᱠᱮᱢᱯ, ᱠᱩᱢᱟᱨᱤ ᱱᱮᱪᱟᱨ ᱠᱮᱢᱯ᱾ ᱛᱚ ᱟᱞᱮ ᱫᱚ ᱱᱟᱦᱟᱜ ᱢᱤᱫᱴᱟᱝ ᱱᱚᱣᱟ ᱜᱳᱨᱜᱳᱨᱤᱭᱟ ᱱᱮᱪᱟᱨ ᱠᱮᱢᱯ ᱨᱮ ᱚᱱᱞᱟᱭᱤᱱ ᱵᱩᱠᱤᱝ ᱟᱠᱟᱫ ᱞᱮ, ᱛᱚ ᱚᱸᱰᱮ ᱜᱮ ᱱᱟᱦᱟᱜ ᱞᱮ ᱥᱮᱱᱚᱜ ᱠᱟᱱᱟ᱾ ᱮᱴᱟ ᱢᱮᱱ ᱜᱮᱴ ᱠᱟᱱᱟ᱾ ᱟᱨ ᱱᱤᱛᱚᱜ ᱱᱟᱦᱟᱜ ᱞᱮ ᱥᱮᱴᱮᱨ ᱟᱠᱟᱱᱟ ᱱᱚᱰᱮ ᱥᱤᱢᱲᱤᱯᱟᱲ ᱨᱮᱱᱟᱜ ᱢᱮᱱ ᱜᱮᱴ ᱴᱷᱮᱱ᱾ ᱟᱨ ᱱᱤᱛᱚᱝ 8:22 ᱵᱟᱡᱟᱣᱮᱱ ᱜᱮᱭᱟ, ᱧᱤᱫᱟᱹᱭᱮᱱᱟᱞᱮ ᱦᱤᱡᱩᱜ ᱦᱤᱡᱩᱜ ᱛᱮᱜᱮ᱾ ᱟᱨ ᱪᱚᱞᱚ, ᱨᱩᱢ ᱥᱮᱫ ᱱᱟᱦᱟᱜ ᱵᱚᱱ ᱪᱟᱞᱟᱣ ᱞᱮᱱ ᱜᱮ, ᱧᱮᱞ ᱞᱮᱜᱮ ᱵᱚᱱ᱾ ଶୀତ ହଉଛି? ଆଉ ବାହାରେ ତମକୁ ଜଣା ପଡୁନି କି? ନା। ଏ ବାହାରେ। ଗୁଡ଼ଗୁଡ଼ିଆ। ଏଠି ଲେଖା ହେଇଛି ଗୁଡ଼ଗୁଡ଼ିଆ, କିଏ କହୁଛନ୍ତି ଗୁରଗୁରିଆ। ନେଟ୍‌ରେ ଲେଖା ହେଇଛି ଗୁରଗୁରିଆ। ନେଟ୍‌ରେ ଲେଖା ହେଇଛି ଗୁରଗୁରିଆ। ଭାଇନା, କାଲି ବ୍ଲଗ୍ ଦେବ? କାଲି ବ୍ଲଗ୍ ଦେବ? କାଲି ଭଲ କି ବ୍ଲଗ୍ ଦେବ। କେତେବେଳେ ଆରମ୍ଭ ହଉଛି ଡିନର? ଲଞ୍ଚ କଥା ପଚାର। ଲଞ୍ଚ, ଡିନର ଛାଡ଼, ଲଞ୍ଚ। ଭାଇ, ବ୍ରେକଫାଷ୍ଟ କଣ? ପୁରୀ ହବ ଆଉ ଆଳୁ ଭର୍ତ୍ତା। ଆଳୁ ଭର୍ତ୍ତା, ମଟନ। ଲଞ୍ଚ ଟାଇମ୍ କେତେବେଳେ? ଲଞ୍ଚ ଏଠି କରିବାନି, ଆମେ ଦୂର ଜାଗାକୁ ଯିବା। ଇନକ୍ଲୁଡ୍ ଅଛି ନା? ହେଲେ କୋଉଠି ଯିବା? ଭାଇ, ଭାତ ଟିକେ ଦେଲେ। ପ୍ୟାକେଜ୍ ଅଛି, ପ୍ୟାକେଜ୍ ଅଛି। କୋଉଟା? ଲଞ୍ଚଟା। ବହୁତ ଖାଇବା ପାଇଁ ସେଗୁଡ଼ା ମିସ୍ କରିବ। ᱡᱚᱢ ᱦᱩᱭ ᱠᱮᱜᱼᱟ ᱱᱚᱰᱮ ᱟᱨ ᱱᱤᱛᱚᱜ ᱱᱟᱦᱟᱜ ᱨᱩᱢ ᱞᱮ ᱪᱟᱞᱟᱜ ᱠᱟᱱᱟ᱾ ᱛᱚ ᱪᱚᱞᱚ, ᱡᱚᱴᱟᱣ ᱠᱚ ᱢᱮᱱᱟᱜ ᱠᱚᱣᱟ ᱡᱚᱛᱚ᱾ ଗରମ ଡାଲି ଭିତରେ। ସିକ୍ୟୁରିଟି ରୁମ୍ ପାଖରେ ପିଲା ରହୁଛନ୍ତି। ଆଚ୍ଛା। ତ ଆପଣ ଯଦି କହିବେ। ଆମେ ଏଠି ଗୋଟେ ପାଣି ପିଇ ଦଉଛୁ। ଭାଇନା, ନିଆଁ ସେକିବା ପାଇଁ ମିଳିବନି? ଭାଇ ତ ବହୁତ ଥଣ୍ଡା ଲାଗୁଛି। ଆଉ ନାଇଁ, ଆଉ ନାଇଁ, ଚલો, ଚଲୋ, ଯିବା, ଯିବା, କାରକୁ ଯିବା। ହଁ, ହଁ। ଆପଣ ବି ପିଠାପଡ଼ା ଆସୁଛନ୍ତି? ମ୍ୟାଡ଼ାମ୍, ଜୁଲି ମ୍ୟାଡ଼ାମ୍, ଏ ମ୍ୟାଡ଼ାମ୍ ରହିବେ। ଛୋଟରାୟ, ମୁଁ ଟିକେ ପୁଷ୍ପା ପାଖରେ ଟିକେ ରହିବି, ହେଲା କି? ମୁଁ କହିଲି ଆମେ ଗୋଟେ ᱟᱞᱮ ᱨᱩᱢ ᱵᱷᱤᱛᱨᱤ ᱦᱮᱡ ᱮᱱ ᱜᱮᱭᱟᱞᱮ, ᱥᱮᱴᱮᱨ ᱮᱱᱟᱞᱮ ᱟᱨ ᱠᱚᱴᱮᱡᱽ ᱛᱮ᱾ ᱛᱚ ᱱᱤᱛᱚᱜ ᱱᱟᱦᱟᱜ ᱟᱞᱮ, ᱱᱤᱛᱚᱜ ᱵᱟᱡᱟᱣᱮᱱ ᱜᱮᱭᱟ 11ᱴᱟ᱾ ᱞᱟᱧᱪ, ᱢᱟᱱᱮ ᱰᱤᱱᱟᱨ ᱵᱟᱲᱟ ᱠᱮᱜᱼᱟ ᱞᱮ᱾ ᱰᱤᱱᱟᱨ ᱠᱟᱛᱮ ᱱᱤᱛᱚᱜ ᱱᱟᱦᱟᱜ ᱱᱤᱛᱚᱜ ᱨᱩᱢ ᱥᱮᱫ ᱞᱮ ᱦᱮᱡ ᱟᱠᱟᱱᱟ ᱱᱟᱦᱟᱜ᱾ ᱟᱨ ᱱᱚᱰᱮᱱᱟᱜ ᱨᱩᱢ ᱯᱮ ᱧᱮᱞᱟ, ᱩᱱᱟᱹᱜ ᱪᱮᱨᱦᱟ ᱨᱩᱢ ᱠᱟᱱᱟ, ᱢᱟᱱᱮ ᱟᱹᱰᱤ ᱱᱟᱯᱟᱭ ᱨᱩᱢ, ᱵᱮᱥ ᱜᱮᱭᱟ᱾ ᱧᱮᱞ ᱫᱟᱲᱮᱭᱟᱜ ᱠᱟᱱᱟ ᱯᱮ ᱛᱤᱱᱟᱹᱜ ᱱᱟᱯᱟᱭ᱾ ᱟᱨ ᱱᱚᱰᱮ ᱵᱤᱴᱤ ᱛᱟᱹᱠᱤᱱ ᱱᱤᱛᱚᱜ ᱯᱩᱨᱟᱹ ᱠᱤᱱ ᱮᱱᱮᱡ ᱡᱚᱝ ᱠᱟᱱᱟ, ᱧᱮᱞ ᱠᱤᱱ ᱯᱮ ᱱᱚᱰᱮ ᱵᱮᱰ ᱨᱮ᱾ ᱦᱟᱭ ᱵᱮᱵᱤ᱾ ᱛᱤᱱᱟᱹᱜ ᱪᱮᱦᱨᱟ᱾ ᱟᱨ ᱵᱟᱛᱷᱨᱩᱢ ᱠᱚ ᱫᱮᱠᱷᱟᱣ ᱟᱯᱮ ᱠᱟᱹᱱᱟᱹᱧ ᱱᱟᱦᱟᱜ, ᱪᱚᱞᱚ᱾ ᱟᱨ ᱱᱚᱣᱟ ᱫᱚ ᱱᱟᱦᱟᱜ ᱵᱟᱛᱷᱨᱩᱢ ᱠᱟᱱᱟ, ᱧᱮᱞ ᱯᱮ ᱛᱤᱱᱟᱹᱜ ᱪᱮᱦᱨᱟ ᱪᱮᱦᱨᱟ, ᱛᱤᱱᱟᱹᱜ ᱪᱮᱦᱨᱟ ᱵᱟᱛᱷᱨᱩᱢ᱾ ᱨᱟᱵᱟᱝ ᱫᱚ ᱟᱹᱰᱤ ᱥᱚᱠᱛᱚ ᱜᱮ ᱨᱟᱵᱟᱝ ᱠᱟᱱᱟ ᱱᱚᱰᱮ ᱫᱚ, ᱟᱹᱰᱤ ᱥᱚᱠᱛᱚ ᱨᱟᱵᱟᱝ, ᱢᱟᱱᱮ ᱛᱤ ᱠᱚ ᱡᱟᱸᱜᱟ ᱠᱚ ᱠᱟᱱ ᱠᱟᱱᱟ ᱩᱛᱟᱹᱨᱚᱜ ᱠᱟᱱᱟ᱾ ᱟᱨ ᱱᱩᱭ ᱥᱩᱭᱴᱤ, ᱮᱢᱟ, ᱪᱮᱫ ᱞᱮᱠᱟ ᱵᱩᱡᱷᱟᱹᱜ ᱠᱟᱱᱟ? Drama queen. ᱟᱨ ᱵᱮᱵᱤ ᱧᱮᱞᱮ ᱯᱮ, ᱯᱩᱨᱟᱹ ᱫᱚᱱ ᱮᱫᱟᱭ ᱱᱚᱰᱮ᱾ ᱱᱳ, ᱯᱷᱮᱱ ᱱᱟᱭ᱾ ᱟᱨ ᱜᱟᱯᱟ ᱥᱮᱛᱟᱜ ᱱᱟᱦᱟᱜ ᱵᱚᱱ ᱧᱟᱯᱟᱢᱟ᱾ ᱜᱟᱯᱟ ᱥᱮᱛᱟᱜ ᱨᱮᱱᱟᱜ ᱵᱷᱤᱭᱩ ᱱᱟᱦᱟᱜ ᱤᱧ ᱫᱮᱠᱷᱟᱣ ᱯᱮ, ᱱᱚᱰᱮᱱᱟᱜ ᱪᱮᱫ ᱞᱮᱠᱟ ᱧᱮᱞᱚᱜ ᱠᱟᱱᱟ ᱱᱟᱦᱟᱜ᱾ ᱮᱭ, ᱦᱤᱡᱩᱜ ᱢᱮ᱾ ᱟᱨ ᱵᱟᱦᱨᱮ ᱥᱮᱫᱟᱜ ᱤᱧ ᱫᱮᱠᱷᱟᱣ ᱟᱯᱮ ᱠᱟᱱᱟ ᱱᱟᱦᱟᱜ, ᱱᱚᱜᱼᱚᱭ ᱛᱚᱨᱟ ᱧᱮᱞ ᱵᱟᱦᱨᱮ ᱥᱮᱫ᱾ अरे रुको, मत जाओ। ᱯᱩᱨᱟᱹ ᱡᱚᱝᱜᱚᱞ ᱜᱮᱭᱟ ᱜᱚᱴᱟ᱾ ᱟᱨ ᱪᱮᱫ ᱞᱮᱠᱟᱛᱮ ᱦᱮᱡ ᱮᱱᱟᱞᱮ ᱱᱚᱰᱮ, ᱟᱞᱮ ᱥᱮᱴᱮᱨ ᱮᱱᱟᱞᱮ, ᱢᱟᱱᱮ ᱩᱱᱟᱹᱜ ᱞᱮᱴ ᱮᱱᱟᱞᱮ, ᱢᱟᱱᱮ ᱯᱩᱨᱟᱹ ᱞᱮᱴ᱾ ᱟᱨ ᱯᱩᱨᱟᱹ ᱞᱮᱴ ᱜᱮ ᱛᱟᱦᱮᱸ ᱞᱮ ᱚᱰᱚᱠ ᱞᱮᱱᱟ ᱛᱟᱦᱮᱸ ᱫᱚ, ᱟᱞᱮ ᱵᱷᱩᱵᱽᱱᱮᱥᱚᱨ ᱠᱷᱚᱱ ᱠᱷᱟᱱ ᱟᱹᱰᱤ ᱞᱮᱴ ᱜᱮᱞᱮ ᱚᱰᱚᱠ ᱞᱮᱱᱟ᱾ ᱛᱚ ᱚᱱᱟ ᱠᱷᱟᱹᱛᱤᱨ ᱱᱤᱛᱚᱝ ᱱᱚᱰᱮ ᱞᱮᱴ ᱨᱮᱞᱮ ᱥᱮᱴᱮᱨᱮᱱᱟ᱾ ᱪᱮᱫᱟᱜ ᱥᱮ ᱱᱤᱛᱚᱜ ᱜᱟᱹᱰᱤ ᱪᱮᱧᱡᱽ ᱨᱮᱱᱟᱜ ᱛᱟᱦᱮᱸ ᱠᱟᱱᱟ ᱛᱟᱦᱮᱸᱫ ᱟᱞᱮᱭᱟᱜ᱾ ᱴᱚᱭᱴᱟ ᱜᱟᱹᱰᱤ ᱛᱮᱞᱮ ᱦᱮᱡ ᱮᱱᱟ ᱵᱷᱩᱵᱽᱱᱮᱥᱚᱨ ᱠᱷᱚᱱᱟᱜ, ᱟᱨ ᱠᱤᱭᱟ ᱫᱚ ᱛᱟᱞᱮ ᱛᱟᱦᱮᱸᱫ ᱱᱚᱰᱮ ᱨᱟᱭᱨᱚᱝᱯᱩᱨ ᱨᱮᱜᱮ ᱛᱟᱦᱮᱸ ᱠᱟᱱᱟ᱾ ᱛᱚ ᱚᱱᱟ ᱠᱤᱭᱟ ᱫᱚ ᱱᱚᱰᱮ ᱡᱚᱥᱤᱯᱩᱨ ᱫᱷᱟᱹᱵᱤᱡ ᱠᱚ ᱟᱹᱜᱩ ᱦᱚᱴᱚᱣᱟᱫ ᱞᱮᱭᱟ ᱠᱤᱭᱟ, ᱟᱨ ᱴᱚᱭᱴᱟ ᱫᱚᱞᱮ ᱮᱢᱟᱫ ᱠᱚᱣᱟ, ᱨᱟᱭᱨᱚᱝᱯᱩᱨ ᱠᱚ ᱤᱫᱤ ᱠᱮᱜᱼᱟ, ᱟᱨ ᱱᱚᱣᱟ ᱠᱤᱭᱟ ᱛᱮᱞᱮ ᱦᱮᱡ ᱮᱱᱟ ᱱᱚᱰᱮ ᱥᱤᱢᱲᱤᱯᱟᱲ᱾ ᱟᱨ ᱦᱟᱱᱛᱮ ᱠᱷᱚᱱ ᱦᱤᱡᱩᱜ ᱡᱚᱠᱷᱚᱱ ᱟᱹᱰᱤ ᱞᱮᱴ ᱮᱱᱟ ᱥᱮ, ᱚᱱᱟ ᱠᱷᱟᱹᱛᱤᱨ ᱱᱤᱛᱚᱜ ᱟᱹᱰᱤ ᱞᱮᱴ ᱨᱮᱞᱮ ᱥᱮᱴᱮᱨ ᱮᱱᱟ ᱱᱚᱰᱮ ᱥᱤᱢᱲᱤᱯᱟᱲ᱾ ᱱᱤᱛᱚᱜ 11ᱴᱟ ᱦᱩᱭᱮᱱ ᱜᱮᱭᱟ᱾ ᱛᱚ ᱛᱮᱦᱮᱧ ᱫᱚ ᱤᱱᱟᱹᱜ ᱜᱮ, ᱡᱚᱛᱚ ᱠᱚᱜᱮ ᱵᱟᱭ᱾ ᱟᱨ ᱱᱚᱰᱮ ᱥᱤᱢᱲᱤᱯᱟᱲ ᱨᱮᱦᱚᱸ ᱟᱹᱰᱤ ᱢᱟᱱᱮ ᱟᱹᱛᱩ ᱞᱮᱠᱟ ᱢᱮᱱᱟᱜᱼᱟ, ᱟᱹᱛᱩ ᱞᱮᱠᱟ ᱢᱮᱱᱟᱜᱼᱟ ᱥᱮ, ᱮᱱᱠᱷᱟᱱ ᱫᱚ ᱯᱩᱨᱟᱹ ᱢᱟᱱᱮ ᱦᱟᱱᱛᱮ ᱱᱟᱛᱮ ᱢᱤᱫ ᱫᱷᱟᱨᱟ ᱜᱮ ᱵᱩᱡᱷᱟᱹᱜ ᱠᱟᱱᱟ, ᱡᱚᱛᱚ ᱮᱴᱮᱫ ᱟᱠᱟᱜᱼᱟ ᱠᱚ, ᱚᱱᱟ ᱫᱟᱨᱮ ᱯᱟᱲᱟᱜ ᱛᱮᱠᱚ ᱮᱴᱮᱫ ᱟᱠᱟᱜᱼᱟ ᱜᱚᱴᱟ᱾ ᱛᱚ ᱢᱤᱫ ᱜᱮ ᱧᱮᱞᱚᱜ ᱠᱟᱱᱟ, ᱚᱸᱰᱮ ᱜᱮ ᱟᱞᱮ ᱫᱚ ᱵᱟᱨ ᱯᱮ ᱡᱟᱭᱜᱟ ᱞᱮ ᱟᱹᱪᱩᱨᱚᱜ ᱠᱟᱱᱟ, ᱚᱸᱰᱮ ᱢᱤᱫᱴᱟᱝ ᱟᱹᱛᱩ ᱨᱮᱜᱮ ᱡᱟᱦᱟᱸ ᱥᱮᱫ ᱨᱟᱥᱛᱟ ᱛᱟᱦᱮᱸ ᱠᱟᱱᱟ ᱱᱚᱰᱮ ᱦᱤᱡᱩᱜ ᱞᱟᱹᱜᱤᱫ ᱛᱮ᱾ ᱛᱚ ᱟᱹᱰᱤ ᱜᱟᱱ ᱱᱚᱰᱮ ᱦᱚᱸ ᱟᱹᱰᱤ ᱡᱚᱠᱷᱟ ᱞᱮ ᱜᱷᱩᱨ ᱜᱷᱩᱨ ᱞᱮ ᱟᱹᱪᱩᱨᱮᱱᱟ᱾ ᱛᱟᱨᱯᱚᱨᱮ ᱱᱚᱰᱮ ᱥᱮᱴᱮᱨᱚᱜ ᱮᱱᱟᱞᱮ, ᱟᱨ ᱨᱟᱥᱛᱟ ᱛᱚ ᱩᱱᱟᱹᱜ ᱵᱮᱥ ᱵᱟᱝᱟ, ᱯᱩᱨᱟᱹ ᱜᱩᱰᱤ ᱜᱩᱰᱤ ᱜᱮᱭᱟ ᱛᱟᱦᱮᱸ ᱚᱱᱟ ᱨᱟᱥᱛᱟ ᱠᱚ᱾ ᱛᱚ ᱚᱱᱟ ᱠᱷᱟᱹᱛᱤᱨ ᱱᱚᱰᱮ ᱞᱮᱴ ᱮᱱᱟ᱾ ᱟᱨ ᱱᱚᱣᱟ ᱦᱩᱰᱤᱧ ᱦᱩᱰᱤᱧ ᱜᱟᱹᱰᱤ ᱠᱚᱛᱮ ᱫᱚ ᱩᱱᱟᱹᱜ ᱞᱚᱜᱚᱱ ᱫᱚ ᱵᱟᱭ ᱥᱮᱴᱮᱨᱟ ᱱᱚᱰᱮ ᱫᱚ, ᱢᱟᱱᱮ ᱪᱮᱫᱟᱜ ᱥᱮ ᱵᱟᱭ ᱦᱤᱡᱩᱜᱼᱟ ᱯᱟᱞᱮ ᱦᱩᱰᱤᱧ ᱜᱟᱹᱰᱤ ᱠᱚᱫᱚ, ᱩᱱᱟᱹᱜ ᱜᱩᱰᱤ ᱜᱩᱰᱤ ᱨᱟᱥᱛᱟ ᱜᱮᱭᱟ ᱪᱮ, ᱯᱩᱨᱟᱹ ᱰᱷᱚᱰᱟ ᱰᱷᱤᱯᱟᱹ ᱜᱮᱭᱟ ᱯᱩᱨᱟᱹ᱾ ᱛᱚ ᱢᱟᱨᱟᱝ ᱪᱟᱠᱟ ᱜᱟᱹᱰᱤ ᱛᱮᱫᱚ ᱥᱚᱸᱜᱮ ᱫᱷᱟᱨᱟ, ᱟᱨ ᱦᱩᱰᱤᱧᱟᱜ ᱜᱟᱹᱰᱤ ᱫᱚ ᱳᱭ ᱫᱚ ᱪᱚᱝ ᱴᱚᱭᱴᱟ ᱫᱚ ᱦᱩᱱᱟᱹᱝ ᱛᱟᱞᱮ ᱦᱮᱡ ᱠᱚᱜᱼᱟ ᱪᱮ ᱵᱟᱝᱟ, ᱡᱩᱫᱤ ᱦᱩᱱᱟᱹᱝ ᱠᱚ ᱴᱚᱭᱴᱟ ᱞᱮ ᱟᱹᱜᱩ ᱠᱮᱭᱟ ᱦᱩᱱᱟᱹᱝ᱾ ᱴᱷᱤᱠ ᱜᱮᱭᱟ, ᱟᱞᱮ ᱵᱮᱥ ᱛᱮᱞᱮ ᱥᱮᱴᱮᱨᱮᱱᱟ ᱱᱚᱰᱮ ᱠᱚᱴᱮᱡᱽ ᱛᱮ ᱱᱟᱦᱟᱜ᱾ ᱟᱨ ᱟᱹᱰᱤᱜᱟᱱ ᱱᱚᱰᱮ ᱠᱚᱴᱮᱡᱽ ᱢᱮᱱᱟᱜᱼᱟ, ᱛᱚ ᱟᱯᱮ ᱜᱟᱯᱟᱧ ᱫᱮᱠᱷᱟᱣ ᱟᱯᱮᱭᱟ ᱱᱟᱦᱟᱜ ᱚᱱᱟ ᱠᱚᱴᱮᱡᱽ ᱠᱚᱫᱚ, ᱚᱠᱟ ᱚᱠᱟ ᱠᱚᱴᱮᱡᱽ ᱢᱮᱱᱟᱜᱼᱟ ᱱᱚᱰᱮ᱾ ᱵᱟᱴ ᱟᱹᱰᱤ ᱱᱟᱯᱟᱭ, ᱟᱹᱰᱤ ᱱᱟᱯᱟᱭ ᱵᱩᱡᱷᱟᱹᱜ ᱠᱟᱱᱟ ᱱᱚᱰᱮ ᱦᱮᱡ ᱠᱟᱛᱮ᱾ ᱚᱠᱚᱭ ᱠᱚ ᱵᱟᱯᱮ ᱦᱮᱡ ᱟᱠᱟᱱᱟ ᱥᱤᱢᱲᱤᱯᱟᱲ, ᱛᱚ ᱢᱤᱫ ᱫᱷᱟᱣ ᱜᱟᱱ ᱢᱟ ᱧᱮᱞ ᱛᱮ ᱦᱩᱭᱩᱜ ᱜᱮᱭᱟ ᱥᱤᱢᱲᱤᱯᱟᱲ᱾ ᱵᱟᱴ ᱛᱚ ᱛᱮᱦᱮᱧ ᱞᱟᱹᱜᱤᱫ ᱛᱮᱫᱚ ᱡᱚᱛᱚ ᱠᱚᱜᱮ ᱵᱟᱭ, ᱟᱨ ᱜᱩᱰ ᱱᱟᱭᱤᱴ, ᱡᱚᱦᱟᱨ᱾ ᱡᱚᱦᱟᱨ᱾